ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱥᱮᱛᱟᱜ 11 ᱵᱟᱡᱮ ᱟᱠᱟᱥᱵᱟᱱᱤ ᱨᱮᱭᱟᱜ ᱢᱟᱱ ᱠᱤ ᱵᱟᱛ ᱥᱟᱯᱲᱟᱣ ᱟᱠᱷᱲᱟ ᱨᱮ ᱫᱤᱥᱚᱢ ᱦᱚᱲ ᱠᱚ ᱥᱟᱶ ᱟᱡᱟᱜ ᱦᱩᱫᱤᱥ ᱜᱟᱱᱰᱚᱱᱮ ᱦᱟᱯᱟᱴᱤᱧᱟ᱾ ᱜᱟᱯᱟ 64 ᱟᱱᱟᱜ ᱢᱟᱱ ᱠᱤ ᱵᱟᱛ ᱫᱚ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱥᱟᱱᱟᱢ ᱪᱮᱱᱮᱞ ᱨᱮ ᱟᱸᱡᱚᱢᱚᱜᱼᱟ᱾ ᱤᱱᱟᱹ ᱪᱷᱟᱰᱟ ᱟᱠᱟᱥᱵᱟᱱᱤ ᱨᱮᱭᱟᱜ ᱣᱮᱵᱥᱟᱭᱤᱴ ᱟᱨ ᱱᱤᱭᱩᱡᱽ ᱚᱱ ᱮᱭᱟᱨ ᱢᱳᱵᱟᱭᱤᱞ ᱮᱯ ᱨᱮᱦᱚᱸ ᱟᱸᱡᱚᱢᱚᱜᱼᱟ᱾ ᱛᱟᱞᱟᱱ ᱥᱚᱨᱟᱥᱴᱨᱚ ᱫᱚᱯᱛᱚᱨ ᱫᱚ ᱞᱚᱠᱰᱟᱣᱩᱱ ᱛᱚᱸᱜᱮ ᱟᱠᱟᱱ ᱚᱠᱛᱮ ᱨᱮ ᱟᱨᱦᱚᱸ ᱢᱤᱫ ᱵᱟᱨ ᱵᱤᱫᱷᱤᱵᱟᱫᱷᱚᱠ ᱮ ᱟᱹᱨᱩ ᱯᱷᱮᱨᱟᱣ ᱟᱠᱟᱫᱟ᱾ ᱦᱚᱞᱟ ᱧᱤᱫᱟᱹ ᱡᱟᱹᱨᱤ ᱟᱠᱟᱱ ᱢᱤᱫᱴᱮᱱ ᱱᱳᱴᱤᱥ ᱨᱮ ᱞᱟᱹᱭ ᱟᱠᱟᱱᱟ, ᱥᱚᱯᱤᱝ ᱢᱚᱞ ᱪᱷᱟᱰᱟ ᱠᱟᱛᱮ ᱟᱛᱳ ᱮᱞᱟᱠᱟ ᱨᱮ ᱥᱟᱱᱟᱢ ᱫᱚᱠᱟᱱ ᱡᱷᱤᱡ ᱜᱟᱱᱚᱜᱼᱟ᱾ ᱱᱟᱜᱟᱨ ᱢᱟᱱᱰᱮᱨ ᱮᱞᱟᱠᱟ ᱨᱮᱭᱟᱜ ᱟᱵᱟᱥ ᱪᱷᱟᱴᱠᱟ ᱨᱮ ᱢᱮᱱᱟᱜ ᱫᱚᱠᱟᱱ, ᱟᱛᱳ ᱨᱮᱭᱟᱜ ᱫᱚᱠᱟᱱ ᱫᱟᱲᱮᱭᱟᱜ ᱵᱷᱳᱨ ᱥᱚᱱᱛᱚᱨ ᱨᱮ ᱛᱟᱦᱮᱸ ᱠᱟᱛᱮ ᱟᱨ ᱥᱟᱭᱠᱟᱲᱟ 50 ᱦᱤᱸᱥ ᱠᱟᱹᱢᱤᱭᱟᱹ ᱠᱚ ᱟᱱᱛᱮ ᱱᱤᱛ ᱠᱷᱚᱱ ᱡᱷᱤᱡ ᱜᱟᱱᱚᱜᱼᱟ᱾ ᱛᱚᱵᱮ ᱫᱚᱠᱟᱱ ᱡᱷᱤᱡ ᱛᱟᱦᱮᱱ ᱚᱠᱛᱮ ᱥᱟᱢᱟᱡᱤᱭᱟᱹ ᱯᱷᱟᱨᱟᱠ ᱵᱟᱹᱡᱟᱹᱭ ᱫᱚᱦᱚ ᱟᱨ ᱢᱟᱥᱠ ᱦᱚᱨᱚᱜ ᱦᱩᱭᱩᱜᱼᱟ᱾ ᱛᱚᱵᱮ ᱢᱮᱱᱠᱷᱟᱱ ᱯᱟᱹᱣᱨᱟᱹ ᱟᱨ ᱮᱞᱠᱳᱦᱚᱞ ᱢᱮᱥᱟ ᱧᱩᱭ ᱛᱮᱱᱟᱜ ᱫᱚ ᱞᱟᱦᱟ ᱞᱮᱠᱟ ᱜᱮ ᱵᱚᱱᱫ ᱛᱟᱦᱮᱱᱟ᱾ ᱯᱚᱱᱚᱛ ᱨᱮᱭᱟᱜ ᱠᱚᱨᱳᱱᱟ ᱯᱚᱨᱤᱥᱛᱷᱤᱛᱤ ᱛᱩᱱᱠᱷᱤ ᱛᱚᱞᱟᱥ ᱠᱟᱛᱮ ᱧᱮᱞ ᱠᱚ ᱦᱮᱡ ᱟᱠᱟᱱ ᱛᱟᱞᱟᱱ ᱵᱷᱤᱛᱟᱹᱨ ᱵᱟᱴᱮᱨ ᱫᱚᱯᱛᱚᱨ ᱨᱮᱱ ᱛᱩᱛᱩᱱᱠᱷᱤᱭᱟᱹ ᱫᱚᱞ ᱫᱚ ᱠᱚᱨᱳᱱᱟ ᱩᱱᱩᱪᱟᱹᱲ ᱛᱚᱸᱜᱮ ᱫᱟᱨᱟᱢ ᱞᱟᱹᱜᱤᱫ ᱩᱛᱛᱚᱨ ᱵᱚᱝᱜᱚ ᱨᱮᱭᱟᱜ ᱡᱩᱫᱟᱹ ᱡᱩᱫᱟᱹ ᱮᱞᱟᱠᱟ ᱨᱮ ᱞᱚᱠᱰᱟᱣᱩᱱ ᱟᱨᱦᱚᱸ ᱠᱟᱡᱟᱠ ᱛᱮ ᱞᱟᱹᱜᱩᱭ ᱨᱮᱭᱟᱜ ᱥᱟᱞᱦᱟᱭ ᱮᱢ ᱟᱠᱟᱱᱟ᱾ ᱩᱛᱛᱚᱨ ᱵᱚᱝᱜᱚ ᱛᱮᱠᱚ ᱦᱮᱡ ᱟᱠᱟᱱ ᱛᱩᱛᱩᱱᱠᱷᱤᱭᱟᱹ ᱫᱚᱞ ᱨᱮᱱ ᱥᱤᱨᱟᱹ ᱢᱟᱱᱚᱛᱟᱱ ᱵᱤᱱᱤᱛ ᱡᱳᱥᱤ, ᱯᱚᱱᱚᱛ ᱨᱮᱱ ᱥᱤᱨᱟᱹ ᱥᱚᱪᱤᱵᱽ ᱢᱟᱱᱚᱛᱟᱱ ᱨᱟᱡᱤᱵ ᱥᱤᱱᱦᱟ ᱛᱮᱦᱮᱧ ᱢᱤᱫᱴᱮᱱ ᱪᱤᱴᱷᱤ ᱮᱢ ᱠᱟᱛᱮ ᱮ ᱢᱮᱱ ᱟᱠᱟᱣᱫᱮᱭᱟ, ᱞᱚᱠᱰᱟᱣᱩᱱ ᱫᱚ ᱱᱚᱣᱟ ᱮᱞᱟᱠᱟ ᱨᱮ ᱟᱨᱦᱚᱸ ᱠᱟᱡᱟᱠ ᱠᱟᱜ ᱨᱮᱭᱟᱜ ᱞᱟᱹᱠᱛᱤ ᱢᱮᱱᱟᱜᱼᱟ ᱢᱮᱱᱛᱮ ᱩᱱᱠᱩ ᱥᱮᱡ ᱠᱷᱚᱱ ᱢᱚᱱᱮ ᱟᱠᱟᱱᱟ᱾ ᱯᱚᱱᱚᱛ ᱥᱚᱨᱠᱟᱨ ᱵᱤᱨᱩᱫᱽ ᱨᱮ ᱵᱮᱥᱚᱯᱚᱦᱚᱫ ᱞᱟᱹᱞᱤᱥ ᱨᱮ ᱯᱚᱱᱚᱛ ᱨᱮᱭᱟᱜ ᱠᱚᱨᱳᱱᱟ ᱯᱚᱨᱤᱥᱛᱷᱤᱛᱤ ᱛᱩᱱᱠᱷᱤ ᱛᱚᱞᱟᱥ ᱠᱟᱛᱮ ᱧᱮᱞ ᱞᱟᱹᱜᱤᱫ ᱛᱮ ᱦᱮᱡ ᱟᱠᱟᱱ ᱛᱟᱞᱟᱱ ᱥᱚᱨᱠᱟᱨ ᱨᱮᱱ ᱛᱩᱛᱩᱱᱠᱷᱤᱭᱟᱹ ᱫᱚᱞ ᱫᱚ ᱥᱤᱨᱟᱹ ᱥᱚᱪᱤᱵᱽ ᱪᱤᱴᱷᱤ ᱠᱚ ᱮᱢ ᱟᱠᱟᱣᱫᱮᱭᱟ᱾ ᱱᱚᱣᱟ ᱱᱤᱭᱟᱹ ᱩᱱᱠᱩ ᱥᱮᱡ ᱠᱷᱚᱱ ᱯᱚᱱᱚᱛ ᱥᱚᱨᱠᱟᱨ ᱡᱚᱛᱚ ᱨᱮ ᱯᱩᱱᱭᱟ ᱪᱤᱴᱷᱤ ᱠᱚ ᱮᱢ ᱟᱠᱟᱣᱫᱮ ᱨᱮᱦᱚᱸ, ᱚᱠᱟ ᱜᱮ ᱪᱤᱴᱷᱤ ᱨᱮᱭᱟᱜ ᱨᱚᱲ ᱨᱩᱣᱟᱹᱲ ᱵᱟᱝ ᱮᱢ ᱟᱠᱟᱱᱟ ᱢᱮᱱᱛᱮ ᱫᱚᱠᱷᱤᱱ ᱵᱚᱝᱜᱚ ᱨᱮᱠᱚ ᱦᱮᱡ ᱟᱠᱟᱱ ᱛᱩᱛᱩᱱᱠᱷᱤᱭᱟᱹ ᱫᱚᱞ ᱨᱮᱱ ᱥᱤᱨᱟᱹ ᱢᱟᱱᱚᱛᱟᱱ ᱚᱯᱩᱨᱵᱚ ᱪᱚᱱᱫᱨᱚᱭ ᱞᱟᱹᱞᱤᱥ ᱟᱠᱟᱫᱟ᱾ ᱛᱩᱛᱩᱱᱠᱷᱤᱭᱟᱹ ᱫᱚᱞ ᱫᱚ ᱡᱩᱫᱤ ᱟᱠᱚᱣᱟᱜ ᱟᱺᱜᱤᱵᱷᱟᱨ ᱨᱮ ᱛᱩᱱᱠᱷᱤ ᱠᱚ ᱪᱟᱞᱟᱜᱼᱟ, ᱛᱚᱵᱮ ᱩᱱᱠᱩᱣᱟᱜ ᱫᱳᱜ ᱫᱟᱨᱟᱢ ᱨᱮᱭᱟᱜ ᱟᱺᱜᱤᱵᱷᱟᱨ ᱫᱚ ᱚᱠᱚᱭᱟᱜ? ᱚᱱᱟ ᱪᱤᱴᱷᱤ ᱨᱮ ᱠᱩᱠᱞᱤ ᱠᱚ ᱫᱚᱦᱚ ᱟᱠᱟᱫᱟ᱾ ᱨᱟᱥᱴᱨᱚᱯᱚᱛᱤ ᱨᱮᱱ ᱥᱚᱪᱤᱵᱽ ᱢᱟᱱᱚᱛᱟᱱ ᱥᱚᱧᱡᱚᱭ ᱠᱳᱴᱷᱟᱨᱤ ᱫᱚ ᱫᱤᱥᱚᱢ ᱨᱮᱱ ᱱᱟᱣᱟ ᱛᱟᱞᱟᱱ ᱵᱷᱤᱡᱤᱞᱮᱱᱥ ᱠᱚᱢᱤᱥᱚᱱ ᱨᱮ ᱵᱟᱦᱟᱞ ᱟᱠᱟᱱᱟ᱾ ᱛᱮᱦᱮᱧ ᱱᱟᱣᱟ ᱫᱤᱞᱞᱤ ᱨᱮ ᱨᱟᱥᱴᱨᱚᱯᱚᱛᱤ ᱵᱟᱠᱷᱳᱞ ᱚᱱᱚᱲ ᱱᱚᱣᱟ ᱠᱷᱚᱵᱚᱨ ᱫᱚ ᱞᱟᱹᱭ ᱟᱠᱟᱱᱟ᱾ ᱛᱮᱦᱮᱧ ᱛᱤᱠᱤᱱ 1 ᱵᱟᱡᱮ ᱠᱟᱛᱮ 30 ᱢᱤᱱᱤᱴ ᱨᱮ ᱨᱟᱥᱴᱨᱚᱯᱚᱛᱤ ᱵᱟᱠᱷᱳᱞ ᱨᱮ ᱢᱤᱫᱴᱮᱱ ᱥᱟᱯᱲᱟᱣ ᱟᱠᱷᱲᱟ ᱛᱟᱞᱟᱛᱮ ᱢᱟᱱᱚᱛᱟᱱ ᱠᱳᱴᱷᱟᱨᱤ ᱫᱚ ᱠᱤᱨᱤᱭᱟᱹᱭ ᱟᱛᱟᱝ ᱟᱠᱟᱫᱟ᱾ ᱡᱩᱫᱟᱹ ᱡᱩᱫᱟᱹ ᱦᱟᱥᱯᱟᱛᱟᱞ ᱠᱷᱚᱱ ᱨᱩᱜᱤ ᱨᱩᱣᱟᱹᱲ ᱠᱟᱠᱚ ᱞᱟᱹᱞᱤᱥ ᱨᱮ ᱥᱤᱨᱟᱹ ᱥᱚᱪᱤᱵᱽ ᱢᱟᱱᱚᱛᱟᱱ ᱨᱟᱡᱤᱵᱽ ᱥᱤᱱᱦᱟ ᱦᱚᱞᱟᱱᱚᱜ ᱥᱟᱱᱟᱢ ᱥᱚᱨᱠᱟᱨᱤ ᱦᱟᱥᱯᱟᱛᱟᱞ ᱟᱨ ᱢᱮᱰᱤᱠᱮᱞ ᱠᱚᱞᱮᱡᱽ ᱥᱟᱶ ᱮ ᱫᱩᱲᱩᱵ ᱧᱟᱯᱟᱢ ᱞᱮᱱ ᱛᱟᱦᱮᱱᱟ᱾ ᱤᱱᱟᱹ ᱛᱟᱭᱚᱢ ᱜᱮ ᱥᱟᱱᱟᱢ ᱦᱟᱥᱯᱟᱛᱟᱞ ᱨᱮ 11 ᱫᱚᱯᱷᱟ ᱦᱩᱠᱩᱢᱱᱟᱢᱟᱭ ᱠᱳᱞ ᱟᱠᱟᱫ ᱠᱚᱣᱟ᱾ ᱚᱱᱟᱨᱮ ᱞᱟᱹᱭ ᱟᱠᱟᱱᱟ, ᱥᱚᱨᱠᱟᱨᱤ ᱦᱟᱥᱯᱟᱛᱟᱞ ᱠᱷᱚᱱ ᱚᱠᱚᱭ ᱨᱩᱜᱤ ᱦᱚᱸ ᱨᱩᱣᱟᱹᱲ ᱠᱟᱠᱚ ᱵᱟᱝ ᱜᱟᱱᱚᱜᱼᱟ᱾ ᱱᱚᱢᱩᱱᱟ ᱛᱩᱢᱟᱹᱞ ᱛᱟᱭᱚᱢ 12 ᱴᱟᱲᱟᱝ ᱢᱩᱫᱽᱨᱮ ᱨᱤᱯᱳᱨᱴ ᱮᱢᱚᱜ ᱦᱩᱭᱩᱜᱼᱟ᱾ ᱦᱟᱥᱯᱟᱛᱟᱞ ᱨᱮᱭᱟᱜ ᱥᱟᱱᱟᱢ ᱴᱷᱟᱹᱭ ᱜᱮ ᱱᱤᱭᱟᱢ ᱞᱮᱠᱟᱛᱮ ᱥᱮᱱᱤᱴᱟᱭᱤᱡᱽ ᱠᱟᱜ ᱦᱩᱭᱩᱜᱼᱟ᱾ ᱫᱤᱥᱚᱢ ᱨᱮ ᱞᱚᱠᱰᱟᱣᱩᱱ ᱛᱚᱸᱜᱮ ᱟᱠᱟᱱ ᱚᱠᱛᱮ ᱨᱮ ᱯᱚᱪᱷᱤᱢ ᱢᱮᱫᱽᱱᱤᱯᱩᱨ ᱟᱨ ᱡᱷᱟᱲᱜᱨᱟᱢ ᱡᱤᱞᱟᱹ ᱠᱤᱱ ᱨᱮ ᱛᱚᱭᱱᱟᱛ ᱢᱮᱱᱟᱜ ᱠᱚ ᱛᱟᱞᱟᱱ ᱯᱷᱟᱹᱫ ᱨᱮᱱ 50 ᱱᱚᱢᱵᱚᱨ ᱵᱮᱴᱟᱞᱤᱭᱟᱱ ᱡᱩᱫᱟᱹ ᱡᱩᱫᱟᱹ ᱫᱤᱥᱩᱣᱟᱹ ᱵᱷᱟᱹᱞᱟᱹᱭ ᱠᱟᱹᱢᱤ ᱦᱚᱨᱟ ᱠᱚ ᱮᱦᱚᱵ ᱟᱠᱟᱫᱟ᱾ ᱛᱮᱦᱮᱧ ᱛᱤᱠᱤᱱ ᱡᱚᱝᱜᱚᱞ ᱢᱚᱦᱚᱞ ᱨᱮᱭᱟᱜ ᱯᱩᱨᱱᱟᱯᱟᱱᱤ, ᱡᱚᱝᱜᱚᱞ ᱠᱷᱟᱥ, ᱠᱚᱨᱚᱢᱥᱳᱞ ᱟᱨ ᱨᱟᱣᱛᱟᱲᱟ ᱥᱟᱶᱛᱮ ᱤᱨᱟᱹᱞ ᱜᱚᱴᱮᱱ ᱟᱛᱳ ᱨᱮ ᱵᱮᱴᱟᱞᱤᱭᱟᱱ ᱥᱮᱡ ᱠᱷᱚᱱ ᱠᱚᱨᱳᱱᱟ ᱢᱚᱦᱟᱢᱟᱨᱤ ᱜᱚᱵᱚᱞ ᱠᱷᱚᱱ ᱦᱚᱲ ᱠᱚ ᱥᱟᱺᱜᱤᱧ ᱨᱮ ᱫᱚᱦᱚ ᱠᱚ ᱞᱟᱹᱜᱤᱫ ᱥᱟᱵᱩᱱ, ᱥᱮᱱᱤᱴᱟᱭᱡᱟᱨ, ᱦᱮᱱᱰ ᱣᱟᱥ, ᱢᱟᱥᱠ, ᱩᱨᱢᱟᱹᱞ ᱮᱢᱟᱱ ᱥᱟᱢᱚᱜᱨᱤ ᱟᱛᱳ ᱦᱚᱲ ᱠᱚ ᱦᱟᱹᱴᱤᱧ ᱟᱠᱟᱣᱟᱫ ᱠᱚᱣᱟ᱾ ᱠᱳᱞᱠᱟᱛᱟ ᱨᱮᱭᱟᱜ ᱵᱮᱞᱮᱜᱷᱟᱴᱟ ᱟᱭᱰᱤ ᱦᱟᱥᱯᱟᱛᱟᱞ ᱠᱷᱚᱱ ᱛᱮᱦᱮᱧ ᱠᱳᱵᱷᱤᱰ-19 ᱛᱮ ᱡᱟᱹᱵᱩᱱ ᱞᱮᱱ ᱢᱚᱬᱮ ᱡᱚᱱᱟ ᱯᱷᱟᱨᱱᱟᱣ ᱠᱟᱛᱮ ᱚᱲᱟᱜ ᱛᱮᱠᱚ ᱨᱩᱣᱟᱹᱲ ᱟᱠᱟᱱᱟ᱾ ᱱᱤᱛᱚᱜ ᱚᱱᱟ ᱦᱟᱥᱯᱟᱛᱟᱞ ᱨᱮ ᱡᱚᱛᱚ ᱨᱮ 46 ᱡᱚᱱᱟ ᱨᱳᱜᱤ ᱪᱤᱠᱤᱛᱥᱟ ᱨᱮ ᱢᱮᱱᱟᱜ ᱠᱚᱣᱟ᱾ ᱥᱤᱞᱤᱜᱩᱲᱤ ᱱᱟᱜᱟᱨ ᱢᱟᱱᱰᱤ ᱨᱮᱱ ᱢᱮᱭᱚᱨ ᱛᱟᱦᱟᱸᱭ ᱮᱢᱮᱞᱮ ᱢᱟᱱᱚᱛᱟᱱ ᱚᱥᱳᱠ ᱵᱷᱚᱴᱴᱟᱪᱟᱨᱡᱚ ᱫᱚ ᱠᱳᱵᱷᱤᱰ-19 ᱡᱟᱸᱜᱮ ᱫᱟᱨᱟᱢ ᱨᱮ ᱵᱤᱰᱟᱹᱣ ᱵᱟᱲᱦᱟᱣ ᱨᱮᱭᱟᱜ ᱮ ᱵᱟᱵ ᱟᱠᱟᱫᱟ᱾ ᱯᱚᱱᱚᱛ ᱨᱮᱱ ᱥᱤᱨᱟᱹ ᱥᱚᱪᱤᱵᱽ ᱴᱷᱮᱱ ᱚᱞ ᱟᱠᱟᱫ ᱢᱤᱫ ᱪᱤᱴᱷᱤ ᱨᱮ ᱢᱟᱱᱚᱛᱟᱱ ᱵᱷᱚᱴᱴᱟᱪᱟᱨᱡᱚ ᱫᱚ ᱨᱮᱥᱚᱱ ᱨᱮ ᱡᱚᱢᱟᱜ ᱥᱟᱢᱟᱜᱨᱤ ᱦᱟᱯᱟᱴᱤᱧ ᱨᱮ ᱢᱟᱦᱟᱢᱟᱨᱤ ᱠᱷᱟᱹᱛᱤᱨ ᱛᱮ ᱟᱱᱟᱴ ᱥᱚᱞᱦᱮ ᱨᱮ ᱮᱰᱤᱥᱚᱱᱟᱞ ᱥᱚᱪᱤᱵᱽ ᱦᱩᱫᱟᱹ ᱨᱮᱱ ᱡᱟᱦᱟᱸᱭ ᱜᱟᱹᱞᱤᱢ ᱵᱟᱦᱟᱞᱤ ᱨᱮᱭᱟᱜ ᱮ ᱵᱟᱵ ᱟᱠᱟᱫᱟ᱾ ᱠᱳᱵᱷᱤᱰ-19 ᱛᱮ ᱚᱛᱤᱢᱟᱨᱤ ᱡᱟᱸᱜᱮ ᱫᱟᱨᱟᱢ ᱠᱟᱨᱚᱱᱟᱜ ᱛᱮ ᱛᱟᱞᱟᱱ ᱥᱚᱨᱠᱟᱨ ᱫᱚ ᱵᱤᱨᱤᱫ ᱵᱤᱨᱩᱫ ᱟᱹᱱ ᱨᱮᱭᱟᱜ ᱟᱣᱛᱟ ᱨᱮ ᱵᱮᱝᱠ ᱵᱤᱨᱤᱫ ᱫᱚ ᱫᱟᱨᱟᱠᱟᱱ 21 ᱚᱠᱴᱳᱵᱚᱨ ᱦᱟᱹᱵᱤᱡ 6 ᱪᱟᱸᱫᱚ ᱞᱟᱹᱜᱤᱫ ᱫᱤᱥᱩᱣᱟᱹ ᱯᱚᱨᱤᱥᱮᱵᱟ ᱞᱮᱠᱟᱛᱮᱭ ᱪᱷᱟᱹᱴᱭᱟᱹᱨ ᱟᱠᱟᱫᱟ᱾ ᱱᱚᱣᱟ ᱠᱷᱟᱹᱛᱤᱨ ᱱᱤᱭᱟᱹ ᱚᱠᱛᱮ ᱨᱮ ᱵᱮᱝᱠ ᱨᱮᱱ ᱠᱟᱹᱢᱤᱭᱟᱹ ᱥᱮ ᱜᱟᱹᱞᱤᱢ ᱠᱚ ᱵᱟᱠᱚ ᱫᱷᱚᱨᱢᱚᱜᱷᱚᱴ ᱫᱟᱲᱮᱭᱟᱜᱼᱟ᱾ ᱠᱟᱹᱣᱰᱤ ᱱᱤᱛᱤᱠ ᱯᱚᱨᱤᱥᱮᱵᱟ ᱫᱚᱯᱛᱚᱨ ᱨᱮᱭᱟᱜ ᱢᱤᱫᱴᱮᱱ ᱥᱟᱨᱥᱟᱫᱞᱮ ᱨᱮ ᱱᱚᱣᱟ ᱞᱟᱹᱭ ᱟᱠᱟᱱᱟ ᱡᱮ ᱫᱤᱥᱚᱢ ᱨᱮ ᱚᱛᱤᱢᱟᱨᱤ ᱠᱟᱨᱚᱱᱟᱜ ᱛᱮ ᱠᱷᱟᱹᱴᱟᱹᱞᱤ ᱟᱨ ᱠᱟᱹᱢᱤ ᱥᱚᱝᱥᱛᱷᱟᱱ ᱫᱚᱯᱛᱚᱨ ᱫᱚ ᱱᱚᱣᱟᱭ ᱜᱚᱴᱟᱣ ᱟᱠᱟᱫᱟ᱾ ᱠᱳᱵᱷᱤᱰ-19 ᱚᱛᱤᱢᱟᱨᱤ ᱚᱠᱛᱮ ᱨᱮ ᱡᱚᱠᱠᱷᱟ ᱨᱳᱜᱤ ᱠᱚᱣᱟᱜ ᱪᱤᱠᱤᱛᱥᱟ ᱟᱨ ᱨᱳᱜᱽ ᱵᱤᱰᱟᱹᱣ ᱠᱟᱹᱢᱤ ᱡᱮᱢᱚᱱ ᱚᱠᱟ ᱞᱮᱠᱟ ᱛᱮᱦᱚᱸ ᱵᱟᱝ ᱟᱴᱠᱟ, ᱚᱱᱟ ᱱᱤᱦᱤᱴ ᱠᱟᱜ ᱞᱟᱹᱜᱤᱫ ᱛᱮ ᱛᱟᱞᱟᱱ ᱥᱚᱨᱠᱟᱨ ᱫᱚ ᱥᱟᱱᱟᱢ ᱯᱚᱱᱚᱛ ᱠᱚᱭ ᱢᱮᱱ ᱟᱠᱟᱣᱟᱫ ᱠᱚᱣᱟ᱾ ᱡᱟᱹᱛᱤᱭᱟᱹ ᱡᱚᱠᱠᱷᱟ ᱥᱟᱦᱟᱭ ᱠᱟᱹᱢᱤ ᱦᱚᱨᱟ ᱟᱣᱛᱟᱨᱮ ᱡᱟᱦᱟᱸ ᱠᱚ ᱥᱩᱡᱳᱜᱽ ᱥᱩᱵᱤᱫᱷᱟ ᱧᱟᱢᱚᱜᱼᱟ, ᱚᱱᱟ ᱱᱤᱦᱤᱴ ᱠᱟᱜ ᱞᱟᱹᱜᱤᱫ ᱛᱮᱦᱚᱸ ᱛᱟᱞᱟᱱ ᱦᱚᱲᱢᱚ ᱥᱟᱶᱦᱟᱨ ᱫᱚᱯᱛᱚᱨ ᱫᱚ ᱱᱳᱴᱤᱥ ᱮ ᱡᱟᱹᱨᱤ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱫᱚᱝ ᱥᱮᱨᱮᱧ᱾ ᱥᱮᱫᱟᱭ ᱛᱟᱦᱮᱸ ᱠᱟᱱᱟ, ᱡᱩᱫᱟᱹ ᱛᱟᱦᱮᱸ ᱠᱟᱱᱟ, ᱠᱤᱥᱠᱩ ᱠᱚᱠᱚ ᱨᱟᱯᱟᱡᱽ ᱞᱮᱱᱟ ᱠᱚᱭᱰᱟ ᱜᱟᱲ ᱨᱮ ᱜᱚ᱾ ᱠᱤᱥᱠᱩ ᱠᱚᱠᱚ ᱨᱟᱯᱟᱡᱽ ᱞᱮᱱᱟ ᱠᱚᱭᱰᱟ ᱜᱟᱲ ᱨᱮ᱾ ᱥᱮᱢᱪᱚᱨᱚᱱ ᱢᱟᱱᱰᱤᱭᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱚᱲ ᱦᱚᱯᱚᱱᱟᱜ ᱥᱟᱡᱽ ᱥᱤᱜᱟᱹᱨ ᱯᱟᱹᱦᱤᱞ ᱟᱨ ᱱᱤᱛᱚᱜ, ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱚᱡᱤᱛ ᱠᱩᱢᱟᱨ ᱥᱚᱨᱮᱱ᱾ ᱟᱵᱚᱣᱟᱜ ᱱᱚᱣᱟ ᱫᱷᱟᱹᱨᱛᱤ ᱯᱩᱨᱤ ᱨᱮ ᱢᱟᱹᱱᱢᱤᱭᱟᱜ ᱥᱤᱨᱡᱚᱱ ᱠᱷᱚᱱ ᱜᱮ ᱦᱚᱨᱚᱜ ᱨᱮᱱᱟᱝ ᱪᱚᱞᱚᱱ ᱫᱚ ᱛᱟᱦᱮᱸ ᱠᱟᱱᱟ᱾ ᱢᱮᱱᱠᱷᱟᱱ ᱚᱱᱟ ᱪᱚᱞᱚᱱ ᱫᱚ ᱱᱤᱛ ᱦᱚᱸ ᱢᱟᱹᱱᱢᱤᱭᱟᱜ ᱡᱤᱭᱚᱱ ᱛᱟᱞᱟᱨᱮ ᱞᱮᱛᱟᱲ ᱜᱮ ᱦᱮᱡ ᱟᱹᱜᱩ ᱟᱠᱟᱱᱟ᱾ ᱢᱟᱹᱱᱢᱤᱭᱟᱜ ᱡᱤᱭᱚᱱ ᱰᱟᱦᱟᱨ ᱨᱮ, ᱥᱚᱵᱷᱭᱚᱛᱟ ᱨᱮ ᱦᱚᱨᱚᱜ ᱫᱚ ᱟᱹᱰᱤ ᱡᱟᱹᱨᱩᱲ ᱛᱟᱦᱮᱸ ᱠᱟᱱᱟ᱾ ᱦᱚᱨᱚᱜ ᱫᱚ ᱠᱚᱲᱟ ᱦᱚᱯᱚᱱ ᱠᱷᱚᱱᱟᱝ ᱦᱚᱸ ᱛᱤᱨᱞᱟᱹ ᱦᱚᱯᱚᱱ ᱠᱚᱣᱟᱜ ᱦᱚᱲᱢᱚ ᱨᱮ ᱟᱵᱚᱨᱚᱱ ᱠᱷᱟᱹᱛᱤᱨ ᱛᱮᱜᱮ ᱵᱟᱹᱲᱛᱤ ᱠᱟᱭᱛᱮ ᱢᱟᱞᱠᱟᱣ ᱟᱠᱟᱱᱟ ᱥᱮ ᱡᱷᱟᱞᱠᱟᱣ ᱟᱠᱟᱱᱟ᱾ ᱥᱮᱫᱟᱭ ᱱᱟᱜᱟᱢ ᱚᱞ ᱞᱟᱦᱟ ᱥᱟᱱᱛᱟᱲᱟᱜ ᱦᱚᱨᱚᱜ ᱵᱟᱸᱫᱮ ᱨᱮᱱᱟᱝ ᱡᱚᱥ ᱫᱚ ᱵᱟᱝ ᱵᱚᱱ ᱧᱮᱞ ᱧᱟᱢᱟ᱾ ᱮᱱᱛᱮ ᱨᱮᱦᱚᱸ ᱠᱩᱫᱩᱢ ᱠᱟᱹᱦᱱᱤ ᱛᱟᱞᱟᱛᱮ ᱟᱨ ᱞᱟᱭ ᱞᱟᱠᱪᱟᱨ ᱥᱮᱨᱮᱧ ᱫᱩᱨᱟᱹᱝ ᱛᱟᱞᱟᱛᱮ ᱯᱟᱥᱱᱟᱣ ᱟᱠᱟᱱᱟ᱾ ᱵᱳᱭᱫᱤᱠ ᱡᱩᱜᱽ ᱨᱮᱦᱚᱸ ᱟᱵᱚ ᱥᱟᱱᱛᱟᱲ ᱦᱚᱯᱚᱱᱟᱜ ᱚᱱᱠᱟ ᱞᱮᱠᱟᱱ ᱱᱟᱜᱟᱢ ᱫᱚ ᱵᱟᱝ ᱧᱟᱢᱚᱜᱼᱟ᱾ ᱨᱟᱢᱟᱭᱚᱱ ᱢᱚᱦᱟᱵᱷᱟᱨᱚᱛ ᱨᱮ ᱡᱚᱛᱚ ᱪᱚᱨᱤᱛ ᱨᱮᱜᱮ ᱠᱚᱲᱟ ᱦᱚᱯᱚᱱ, ᱛᱤᱨᱞᱟᱹ ᱦᱚᱯᱚᱱᱟᱜ ᱦᱚᱨᱚᱜ ᱵᱟᱸᱫᱮ ᱨᱮᱱᱟᱝ ᱵᱚᱨᱱᱚᱱᱟ ᱵᱚᱱ ᱧᱟᱢᱟ᱾ ᱥᱤᱱᱫᱷᱩ ᱥᱚᱵᱷᱭᱚᱛᱟ ᱥᱟᱢᱟᱝ ᱨᱮ ᱦᱮᱡ ᱠᱷᱟᱹᱛᱤᱨ ᱟᱹᱰᱤ ᱥᱮᱫᱟᱭ ᱢᱚᱦᱮᱱᱡᱳᱫᱚᱲᱳ ᱦᱚᱨᱚᱯᱯᱟ ᱨᱮ ᱢᱟᱹᱱᱢᱤᱭᱟᱜ ᱱᱟᱱᱟ ᱦᱩᱱᱟᱹᱨ ᱦᱚᱨᱚᱜ ᱵᱟᱸᱫᱮ ᱪᱚᱞᱚᱱ ᱛᱟᱦᱮᱸ ᱠᱟᱱᱟ, ᱱᱚᱣᱟ ᱵᱚᱱ ᱵᱟᱰᱟᱭ ᱟᱠᱟᱫᱟ᱾ ᱡᱩᱜᱽ ᱡᱩᱜᱽ ᱢᱟᱹᱱᱢᱤ ᱟᱠᱚᱣᱟᱜ ᱟᱵᱚᱨᱚᱱ ᱟᱨ ᱨᱩᱯ ᱯᱷᱩᱴᱮᱞ ᱞᱟᱹᱜᱤᱫ ᱦᱚᱨᱚᱜ ᱵᱟᱸᱫᱮ ᱨᱮᱱᱟᱝ ᱪᱚᱞᱚᱱ ᱫᱚ ᱞᱟᱦᱟᱱᱛᱤ ᱥᱮᱫ ᱠᱚ ᱤᱫᱤ ᱟᱹᱜᱩ ᱟᱠᱟᱫᱟ᱾ ᱢᱮᱱᱠᱷᱟᱱ ᱟᱵᱚ ᱫᱚ ᱥᱟᱱᱛᱟᱲᱟᱜ ᱨᱟᱡᱽ ᱨᱟᱯᱟᱡᱽ ᱟᱢᱚᱞ ᱨᱮᱱᱟᱝ ᱱᱟᱜᱟᱢ ᱫᱚ ᱟᱹᱰᱤ ᱯᱳᱥᱴᱚ ᱥᱟᱺᱦᱤᱡ ᱵᱟᱝ ᱵᱚᱱ ᱧᱮᱞ ᱧᱟᱢᱟ᱾ ᱟᱵᱚᱣᱟᱜ ᱱᱟᱜᱟᱢ ᱥᱮᱫ ᱫᱚ ᱚᱠᱚᱭ ᱦᱚᱸ ᱵᱟᱵᱚᱱ ᱫᱤᱥ ᱦᱩᱫᱤᱥ ᱟᱠᱟᱫᱟ᱾ ᱵᱷᱟᱨᱚᱛ ᱫᱤᱥᱚᱢ ᱨᱮ ᱤᱝᱨᱮᱡᱽ ᱠᱚᱣᱟᱜ ᱥᱟᱥᱚᱱ ᱠᱟᱞ ᱨᱮ ᱵᱟᱵᱟ ᱛᱤᱞᱠᱟᱹ ᱢᱩᱨᱢᱩ, ᱥᱤᱫᱷᱩ ᱠᱟᱹᱱᱦᱩ, ᱵᱤᱨᱥᱟ ᱢᱩᱱᱰᱟ ᱠᱚᱣᱟᱜ ᱦᱩᱞᱥᱟᱹᱭ ᱠᱷᱟᱹᱛᱤᱨ ᱟᱵᱚ ᱥᱟᱱᱛᱟᱲᱟᱜ ᱩᱯᱨᱩᱢ ᱫᱚ ᱱᱟᱜᱟᱢ ᱥᱟᱠᱟᱢ ᱨᱮ ᱯᱟᱥᱱᱟᱣ ᱟᱠᱟᱱᱟ᱾ ᱩᱱ ᱠᱷᱚᱱ ᱥᱟᱱᱛᱟᱲᱟᱜ ᱞᱟᱹᱭ ᱞᱟᱠᱪᱟᱨ, ᱟᱹᱨᱤᱪᱟᱹᱞᱤ, ᱦᱚᱨᱚᱜ ᱵᱟᱸᱫᱮ ᱨᱮᱱᱟᱝ ᱵᱚᱨᱱᱚᱱᱟ ᱵᱚᱱ ᱧᱟᱢᱟ᱾ ᱟᱵᱚ ᱥᱟᱱᱛᱟᱲ ᱦᱚᱸ ᱦᱚᱨᱚᱜ ᱛᱮ ᱥᱟᱡᱽ, ᱠᱚᱲᱟ ᱦᱚᱯᱚᱱ ᱟᱨ ᱛᱤᱨᱞᱟᱹ ᱦᱚᱯᱚᱱ ᱡᱚᱛᱚ ᱠᱚᱣᱟᱜ ᱜᱮ ᱟᱹᱰᱤ ᱥᱟᱫ ᱛᱟᱦᱮᱸ ᱠᱟᱱᱟ᱾ ᱱᱟᱜᱟᱢ ᱡᱩᱫᱤ ᱵᱚᱱ ᱧᱮᱞᱟ, ᱯᱟᱹᱦᱤᱞ ᱫᱚ ᱥᱟᱱᱛᱟᱲ ᱠᱚ ᱠᱟᱸᱥᱟ, ᱨᱩᱯᱟᱹ, ᱛᱟᱢᱟ ᱛᱮ ᱵᱮᱱᱟᱣ ᱜᱚᱭᱱᱟ ᱠᱚ ᱦᱚᱨᱚᱜ ᱮᱫ ᱛᱟᱦᱮᱱᱟ᱾ ᱨᱩᱯᱟᱹᱛᱮ ᱵᱮᱱᱟᱣ ᱦᱚᱴᱚᱜ ᱦᱟᱸᱥᱞᱤ ᱫᱚ ᱥᱟᱱᱛᱟᱲ ᱛᱤᱨᱞᱟᱹ ᱦᱚᱯᱚᱱ ᱠᱚᱣᱟᱜ ᱟᱹᱰᱤ ᱥᱟᱫ ᱨᱮᱱᱟᱝ ᱦᱚᱨᱚᱜ ᱛᱟᱦᱮᱸ ᱠᱟᱱᱟ᱾ ᱨᱚᱝ ᱵᱮᱨᱚᱝ ᱯᱩᱛᱤᱢᱟᱞᱟ ᱨᱮᱱᱟᱝ ᱦᱚᱨᱚᱜ ᱦᱚᱸ ᱪᱚᱞᱚᱱ ᱛᱟᱦᱮᱸ ᱠᱟᱱᱟ᱾ ᱚᱱᱟ ᱵᱮᱜᱚᱨ ᱛᱤᱨᱞᱟᱹ ᱠᱚᱣᱟᱜ ᱵᱚᱦᱚᱜ ᱨᱮ ᱵᱟᱦᱟ ᱟᱨ ᱦᱚᱲᱢᱚ ᱨᱮ ᱠᱷᱚᱫᱟ ᱨᱮᱱᱟᱝ ᱵᱟᱦᱟ ᱛᱮ ᱟᱹᱰᱤ ᱢᱚᱡᱽ ᱛᱮᱠᱚ ᱥᱟᱡᱚᱜ ᱠᱟᱱ ᱛᱟᱦᱮᱱᱟ᱾ ᱵᱷᱟᱨᱚᱛ ᱫᱤᱥᱚᱢ ᱨᱮ ᱮᱴᱟᱜ ᱮᱴᱟᱜ ᱜᱷᱟᱨᱚᱸᱡᱽ ᱨᱮᱱ ᱢᱟᱹᱱᱢᱤ ᱠᱚ ᱢᱩᱫᱽᱨᱮ ᱥᱟᱱᱛᱟᱲᱟᱜ ᱦᱚᱨᱚᱜ ᱵᱟᱸᱫᱮ ᱨᱮ ᱢᱤᱫ ᱢᱟᱨᱟᱝ ᱥᱟᱛᱚᱱᱛᱨᱚ ᱥᱮ ᱵᱳᱭᱥᱤᱥᱴᱚ ᱛᱟᱦᱮᱸ ᱠᱟᱱᱟ᱾ ᱚᱱᱟ ᱫᱚ ᱱᱟᱜᱟᱢ ᱠᱷᱚᱱᱟᱜ ᱱᱟᱦᱟᱜ ᱫᱷᱟᱹᱵᱤᱡ ᱡᱟᱹᱨᱤ ᱜᱮ ᱦᱮᱱᱟᱜᱼᱟ᱾ ᱯᱟᱹᱦᱤᱞ ᱫᱚ ᱥᱟᱱᱛᱟᱲ ᱛᱤᱨᱞᱟᱹ ᱦᱚᱯᱚᱱ ᱡᱟᱸᱜᱟ ᱨᱮ ᱟᱨ ᱛᱤ ᱠᱟᱹᱴᱩᱵ ᱨᱮ ᱢᱩᱫᱟᱹᱢ ᱠᱚ ᱦᱚᱨᱚᱜ ᱮᱫ ᱛᱟᱦᱮᱱᱟ᱾ ᱡᱟᱸᱜᱟ ᱨᱮ ᱛᱚᱨᱟ, ᱵᱟᱝᱠᱤ ᱟᱨ ᱯᱟᱭᱜᱚᱱ ᱨᱮᱱᱟᱝ ᱪᱚᱞᱚᱱ ᱛᱟᱦᱮᱸ ᱠᱟᱱᱟ᱾ ᱛᱤ ᱨᱮᱫᱚ ᱪᱩᱲᱤ ᱟᱨ ᱥᱩᱯᱩᱜ ᱨᱮᱫᱚ ᱵᱟᱹᱡᱩ ᱦᱚᱨᱚᱜ ᱠᱟᱛᱮᱫ ᱠᱚ ᱥᱟᱡᱚᱜ ᱠᱟᱱ ᱛᱟᱦᱮᱱᱟ᱾ ᱦᱚᱴᱚᱜ ᱨᱮ ᱦᱟᱸᱥᱞᱤ ᱠᱚ ᱦᱚᱨᱚᱜ ᱮᱫ ᱛᱟᱦᱮᱱᱟ᱾ ᱢᱩ ᱨᱮ ᱯᱩᱴᱠᱤ, ᱞᱩᱛᱩᱨ ᱨᱮ ᱢᱟᱠᱲᱤ, ᱫᱩᱞ, ᱨᱤᱝ, ᱠᱟᱱᱯᱟᱥᱟ ᱟᱨ ᱵᱚᱦᱚᱜ ᱥᱩᱫ ᱨᱮᱫᱚ ᱛᱟᱨᱟᱠᱟᱴᱟ, ᱯᱟᱱᱠᱟᱴᱟ ᱠᱚ ᱦᱚᱨᱚᱜ ᱮᱫ ᱛᱟᱦᱮᱱᱟ᱾ ᱨᱩᱯᱟ, ᱠᱟᱸᱥᱟ ᱟᱨ ᱛᱟᱢᱟ ᱛᱮ ᱛᱮᱭᱟᱨ ᱜᱚᱭᱱᱟ ᱨᱮᱱᱟᱝ ᱪᱚᱞᱚᱱ ᱜᱮ ᱛᱟᱦᱮᱸ ᱠᱟᱱᱟ᱾ ᱛᱤᱨᱞᱟᱹ ᱦᱚᱯᱚᱱ ᱠᱚᱴᱷᱮᱱ ᱠᱷᱚᱫᱟ ᱨᱮᱱᱟᱜ ᱟᱹᱰᱤ ᱪᱚᱞᱚᱱ ᱛᱟᱦᱮᱸ ᱠᱟᱱᱟ᱾ ᱱᱚᱣᱟ ᱫᱚ ᱜᱚᱭᱱᱟ ᱦᱚᱨᱚᱜ ᱟᱠᱟᱫ ᱞᱮᱠᱟ ᱛᱮᱠᱚ ᱢᱚᱱᱮᱭᱮᱫ ᱛᱟᱦᱮᱱᱟ᱾ ᱦᱚᱴᱚᱜ, ᱠᱚᱲᱟᱢ, ᱛᱤ, ᱥᱩᱯᱩ ᱟᱨ ᱫᱮᱭᱟ ᱠᱚᱨᱮ ᱟᱹᱰᱤ ᱱᱟᱯᱟᱭ ᱱᱟᱯᱟᱭ ᱫᱟᱨᱮ ᱱᱟᱹᱲᱤ, ᱱᱟᱱᱟ ᱦᱩᱱᱟᱹᱨ ᱵᱟᱦᱟ ᱠᱷᱚᱫᱟ ᱛᱮ ᱱᱚᱠᱥᱟ ᱠᱟᱛᱮ ᱦᱚᱲᱢᱚ ᱠᱚ ᱥᱟᱡᱟᱣᱮᱫ ᱛᱟᱦᱮᱱᱟ᱾ ᱥᱩᱫ ᱨᱮ ᱱᱟᱱᱟ ᱦᱩᱱᱟᱹᱨ ᱵᱟᱦᱟ ᱨᱮᱵᱮᱫ ᱫᱚ ᱥᱟᱱᱛᱟᱲ ᱛᱤᱨᱞᱟᱹ ᱠᱚᱣᱟᱜ ᱢᱤᱫ ᱢᱟᱨᱟᱝ ᱵᱳᱭᱥᱤᱥᱴᱚ ᱢᱮᱱ ᱜᱟᱱᱚᱜᱼᱟ᱾ ᱥᱚᱵᱷᱭᱚᱛᱟ ᱡᱚᱛᱚ ᱞᱟᱦᱟ ᱥᱮᱫ ᱟᱠᱟᱱᱟ, ᱩᱱᱟᱹᱜ ᱜᱮ ᱥᱟᱱᱛᱟᱲ ᱛᱤᱨᱞᱟᱹᱣᱟᱜ ᱦᱚᱨᱚᱜ ᱨᱮᱱᱟᱝ ᱵᱮᱵᱚᱦᱟᱨ ᱵᱟᱹᱲᱛᱤ ᱤᱫᱤ ᱟᱠᱟᱱᱟ᱾ ᱵᱟᱯᱞᱟ ᱵᱤᱦᱟᱹ, ᱯᱚᱨᱚᱵᱽ ᱯᱤᱦᱟᱹ ᱨᱮ ᱦᱚᱨᱚᱜ ᱨᱮᱱᱟᱝ ᱵᱮᱣᱦᱟᱨ ᱫᱚ ᱥᱟᱶᱛᱟ ᱥᱟᱶ ᱮᱠᱟᱞ ᱜᱮ ᱥᱚᱨ ᱢᱤᱫ ᱟᱠᱟᱱᱟ᱾ ᱥᱟᱱᱛᱟᱲ ᱛᱤᱨᱞᱟᱹ ᱦᱚᱯᱚᱱ ᱱᱟᱦᱟᱜ ᱫᱚ ᱢᱩᱫᱟᱹᱢ ᱨᱮᱱᱟᱝ ᱪᱚᱞᱚᱱ ᱫᱚᱠᱚ ᱫᱚᱦᱚ ᱟᱹᱜᱩ ᱟᱠᱟᱫᱟ᱾ ᱡᱟᱸᱜᱟ ᱨᱮ ᱯᱟᱭᱜᱚᱱ, ᱰᱟᱸᱰᱟ ᱨᱮ ᱵᱤᱪᱷᱟᱹ ᱠᱚ ᱦᱚᱨᱚᱜ ᱮᱫᱟ᱾ ᱦᱚᱴᱚᱜ ᱨᱮ ᱦᱟᱨ, ᱯᱚᱛᱤᱢᱟᱞᱟ, ᱛᱤ ᱨᱮᱫᱚ ᱪᱩᱲᱤ, ᱢᱩ ᱨᱮ ᱯᱩᱴᱠᱤ ᱟᱨ ᱞᱩᱛᱩᱨ ᱨᱮᱫᱚ ᱨᱤᱝ, ᱫᱩᱞ, ᱠᱟᱱᱯᱟᱥᱟ ᱦᱚᱨᱚᱜ ᱠᱟᱛᱮᱫ ᱠᱚ ᱥᱟᱡᱚᱜ ᱠᱟᱱᱟ᱾ ᱵᱚᱦᱚᱜ ᱵᱟᱦᱟ ᱟᱨ ᱱᱟᱱᱟ ᱦᱩᱱᱟᱹᱨ ᱥᱩᱞᱟᱹᱠ ᱨᱮᱱᱟᱝ ᱵᱮᱣᱦᱟᱨ ᱫᱚ ᱡᱟᱹᱨᱤ ᱛᱮᱜᱮ ᱦᱮᱱᱟᱜᱼᱟ᱾ ᱛᱚᱵᱮ ᱠᱷᱟᱱ ᱡᱟᱸᱜᱟ ᱛᱚᱲᱟ ᱥᱮ ᱵᱟᱝᱠᱤ ᱟᱨ ᱦᱚᱴᱚᱜ ᱨᱮ ᱦᱟᱸᱥᱞᱤ, ᱱᱚᱣᱟ ᱦᱚᱨᱚᱜ ᱫᱚ ᱮᱠᱟᱞ ᱠᱚ ᱵᱟᱹᱜᱤ ᱩᱛᱟᱹᱨ ᱟᱠᱟᱫᱟ᱾ ᱛᱤᱨᱮ ᱨᱩᱯᱟᱹ ᱨᱮᱱᱟᱝ ᱪᱩᱲ ᱦᱚᱸ ᱱᱟᱦᱟᱜ ᱫᱚ ᱵᱟᱝ ᱠᱚ ᱦᱚᱨᱚᱜ ᱮᱫᱟ᱾ ᱥᱩᱫ ᱨᱮ ᱛᱟᱨᱟ ᱠᱟᱴᱟ, ᱯᱟᱱ ᱠᱟᱴᱟ ᱱᱟᱦᱟᱜ ᱫᱚ ᱵᱟᱝ ᱠᱚ ᱦᱚᱨᱚᱜ ᱮᱫᱟ᱾ ᱱᱟᱦᱟᱜ ᱫᱚ ᱠᱷᱚᱫᱟ ᱛᱮ ᱟᱠᱚᱣᱟᱜ ᱦᱚᱲᱢᱚ ᱵᱟᱝ ᱠᱚ ᱥᱟᱡᱟᱣᱮᱫ ᱛᱟᱠᱚᱣᱟ᱾ ᱥᱩᱫ ᱨᱮ ᱱᱟᱱᱟ ᱦᱩᱱᱟᱹᱨ ᱵᱟᱦᱟ ᱨᱮᱵᱮᱫ ᱨᱮᱱᱟᱝ ᱪᱚᱞᱚᱱ ᱦᱚᱸ ᱠᱮᱵᱚᱞ ᱵᱟᱦᱟ, ᱥᱚᱦᱨᱟᱭ ᱞᱮᱠᱟᱱ ᱯᱚᱨᱚᱵᱽ ᱯᱤᱦᱟᱹ ᱠᱚᱨᱮ ᱜᱮᱵᱚᱱ ᱧᱮᱞ ᱧᱟᱢ ᱮᱫᱟ᱾ ᱯᱩᱨᱟᱛᱚᱛᱛᱚᱵᱤᱫ ᱠᱚᱣᱟᱜ ᱦᱩᱫᱤᱥ ᱛᱮ ᱟᱨ ᱱᱟᱜᱟᱢ ᱥᱟᱠᱟᱢ ᱠᱷᱚᱱᱟᱜ ᱡᱮᱴᱩᱠᱩ ᱵᱟᱰᱟᱭ ᱧᱟᱢᱚᱜᱼᱟ, ᱚᱱᱟ ᱫᱚ ᱢᱮᱱᱠᱷᱟᱱ ᱡᱩᱜᱽ ᱡᱩᱜᱽ ᱪᱮᱛᱮ ᱞᱮᱠᱟᱱᱟᱜ ᱦᱚᱨᱚᱜ ᱛᱮ ᱦᱚᱲᱢᱚ ᱠᱚ ᱥᱟᱡᱟᱣᱮᱫ ᱛᱟᱦᱮᱱᱟ, ᱚᱱᱟ ᱫᱚ ᱥᱚᱴᱷᱤᱠ ᱵᱟᱝᱵᱚᱱ ᱟᱭ ᱩᱢᱟᱹᱱ ᱫᱟᱲᱮᱭᱟᱜᱼᱟ᱾ ᱥᱟᱱᱛᱟᱲ ᱠᱚᱲᱟ ᱦᱚᱯᱚᱱᱟᱜ ᱫᱚ ᱯᱟᱹᱦᱤᱞ ᱠᱷᱚᱱᱟᱜ ᱜᱮ ᱵᱤᱥᱮᱥ ᱦᱚᱨᱚᱜ ᱫᱚ ᱵᱟᱝ ᱛᱟᱦᱮᱸ ᱠᱟᱱᱟ᱾ ᱢᱩᱫᱟᱹᱢ ᱫᱚᱠᱚ ᱦᱚᱨᱚᱜ ᱮᱫ ᱛᱟᱦᱮᱱᱟ᱾ ᱯᱟᱹᱦᱤᱞ ᱥᱟᱱᱛᱟᱲ ᱦᱚᱯᱚᱱ ᱫᱚ ᱛᱤᱨᱮ ᱵᱟᱞᱟ ᱟᱨ ᱥᱩᱯᱩᱜ ᱨᱮ ᱨᱩᱯᱟᱹ ᱥᱮ ᱠᱟᱸᱥᱟ ᱨᱮᱱᱟᱝ ᱵᱟᱹᱡᱩ ᱠᱚ ᱦᱚᱨᱚᱜ ᱮᱫ ᱛᱟᱦᱮᱱᱟ᱾ ᱛᱤᱨᱞᱟᱹ ᱦᱚᱯᱚᱱ ᱡᱮᱞᱮᱠᱟ ᱠᱷᱩᱫᱩᱱᱤ ᱠᱷᱚᱫᱟ ᱛᱮ ᱦᱚᱲᱢᱚ ᱠᱚ ᱥᱟᱡᱟᱣᱮᱫ ᱛᱟᱦᱮᱱᱟ, ᱚᱱᱠᱟ ᱜᱮ ᱥᱟᱱᱛᱟᱲ ᱠᱚᱲᱟ ᱦᱚᱯᱚᱱ ᱫᱚ ᱛᱤᱨᱮ, ᱥᱩᱯᱩᱜ ᱨᱮ ᱥᱤᱠᱟᱹ ᱠᱟᱛᱮᱫ ᱟᱠᱚᱣᱟᱜ ᱵᱤᱨᱚᱛᱛᱚ ᱥᱮ ᱡᱟᱹᱛᱤ ᱨᱮᱱᱟᱝ ᱪᱤᱱᱦᱟᱹᱯ ᱠᱚ ᱥᱚᱫᱚᱨᱮᱫ ᱛᱟᱦᱮᱱᱟ᱾ ᱱᱟᱦᱟᱜ ᱫᱚ ᱠᱚᱲᱟ ᱦᱚᱯᱚᱱ ᱛᱤᱨᱮ ᱵᱟᱞᱟ ᱥᱮ ᱥᱩᱯᱩᱜ ᱨᱮ ᱨᱩᱯᱟᱹ ᱠᱟᱸᱥᱟ ᱛᱮ ᱛᱮᱭᱟᱨ ᱵᱟᱹᱡᱩ ᱦᱚᱨᱚᱜ ᱠᱚ ᱵᱟᱹᱜᱤ ᱟᱠᱟᱫᱟ᱾ ᱛᱤᱨᱮ ᱥᱩᱯᱩᱜ ᱨᱮ ᱥᱤᱠᱟᱹ ᱛᱮ ᱥᱟᱡᱽ ᱠᱟᱛᱮᱫ ᱡᱟᱹᱛᱤᱭᱟᱹᱨᱤ ᱪᱤᱱᱦᱟᱹᱯ ᱠᱚᱦᱚᱸ ᱠᱚ ᱵᱟᱹᱜᱤ ᱟᱠᱟᱫᱟ᱾ ᱥᱟᱱᱛᱟᱲᱟᱜ ᱥᱟᱶᱛᱟ ᱟᱹᱨᱤ ᱫᱷᱚᱨᱚᱢ ᱠᱚᱨᱚᱢ ᱨᱮ ᱦᱚᱨᱚᱜ ᱫᱚ ᱯᱟᱹᱦᱤᱞ ᱠᱷᱚᱱᱟᱜ ᱱᱤᱛ ᱫᱷᱟᱹᱵᱤᱡ ᱦᱚᱸ ᱢᱤᱫ ᱢᱟᱨᱟᱝ ᱴᱷᱟᱶ ᱮ ᱦᱟᱢᱮᱴ ᱟᱠᱟᱫᱟ᱾ ᱟᱹᱰᱤ ᱥᱮᱫᱟᱭ ᱠᱷᱚᱱᱟᱜ ᱜᱮ ᱥᱟᱱᱛᱟᱲ ᱦᱚᱯᱚᱱᱟᱜ ᱫᱷᱚᱨᱚᱢ ᱨᱮ ᱫᱟᱸᱥᱟᱭ ᱨᱮᱫᱚ ᱟᱹᱛᱩ ᱟᱹᱛᱩ, ᱚᱲᱟᱜ ᱚᱲᱟᱜ ᱥᱟᱱᱛᱟᱲ ᱦᱚᱯᱚᱱ ᱫᱟᱸᱥᱟᱭ ᱠᱚ ᱮᱱᱮᱡ ᱥᱮᱨᱮᱧᱟ᱾ ᱱᱚᱣᱟ ᱫᱟᱸᱥᱟᱭ ᱮᱱᱮᱡ ᱥᱮᱨᱮᱧ ᱨᱮ ᱧᱮᱞ ᱧᱟᱢᱚᱜᱼᱟ ᱦᱚᱨᱚᱜ ᱨᱮ ᱯᱟᱹᱦᱤᱞ ᱟᱨ ᱱᱟᱦᱟᱜ ᱟᱜ ᱢᱤᱫ ᱢᱟᱨᱟᱝ ᱢᱮᱞ ᱵᱚᱱᱫᱷᱚᱱ᱾ ᱱᱚᱣᱟ ᱫᱟᱸᱥᱟᱭ ᱨᱮᱫᱚ ᱮᱠᱮᱱ ᱥᱟᱱᱛᱟᱲ ᱠᱚᱲᱟ ᱦᱚᱯᱚᱱ ᱜᱮᱠᱚ ᱮᱱᱮᱡ ᱥᱮᱨᱮᱧᱟ᱾ ᱟᱹᱛᱩ ᱟᱹᱛᱩ, ᱚᱲᱟᱜ ᱚᱲᱟᱜ᱾ ᱡᱚᱛᱚ ᱥᱮᱨᱮᱧ ᱫᱩᱨᱟᱹᱝ ᱨᱮᱜᱮ ᱛᱟᱦᱮᱱᱟ ᱦᱟᱭ ᱨᱮ, ᱦᱟᱭ ᱨᱮ ᱨᱚᱫᱚᱱ᱾ ᱡᱟᱸᱜᱟ ᱨᱮ ᱦᱚᱨᱚᱜ ᱛᱟᱦᱮᱱ ᱛᱟᱠᱚᱣᱟ ᱞᱤᱯᱩᱨ, ᱵᱟᱝᱠᱤ, ᱦᱚᱴᱚᱜ ᱨᱮᱫᱚ ᱦᱟᱸᱥᱞᱤ᱾ ᱟᱨ ᱵᱚᱦᱚᱜ ᱫᱟᱦᱲᱤ ᱫᱚ ᱱᱟᱱᱟ ᱦᱩᱱᱟᱹᱨ ᱢᱟᱨᱟᱜ ᱯᱟᱹᱧᱪᱤ ᱛᱮ ᱥᱟᱡᱽ ᱠᱟᱛᱮ ᱫᱚᱢᱮᱞ ᱫᱚᱢᱮᱞ ᱠᱚ ᱮᱱᱮᱡ ᱥᱮᱨᱮᱧᱟ᱾ ᱱᱚᱣᱟ ᱠᱚ ᱦᱚᱨᱚᱜ ᱫᱚ ᱥᱟᱱᱛᱟᱲ ᱠᱚᱲᱟ ᱦᱚᱯᱚᱱᱟᱜ ᱯᱟᱹᱦᱤᱞ ᱠᱷᱚᱱᱟᱜ ᱱᱟᱦᱟᱜ ᱫᱤᱱ ᱨᱮᱦᱚᱸ ᱞᱮᱛᱟᱲ ᱜᱮ ᱦᱮᱱᱟᱜᱼᱟ᱾ ᱢᱮᱱᱠᱷᱟᱱ ᱱᱚᱣᱟ ᱫᱚ ᱥᱟᱱᱛᱟᱲ ᱠᱷᱮᱨᱣᱟᱞ ᱦᱚᱯᱚᱱ ᱠᱚᱣᱟᱜ ᱫᱷᱚᱨᱚᱢ ᱨᱮᱱᱟᱝ ᱠᱚᱨᱚᱢ ᱠᱷᱟᱹᱛᱤᱨ ᱜᱮ ᱵᱳᱫᱷᱚᱭ ᱞᱟᱹᱜᱩ ᱦᱮᱱᱟᱜᱼᱟ᱾ ᱦᱚᱲ ᱦᱚᱯᱚᱱᱟᱜ ᱥᱟᱡᱽ ᱥᱤᱸᱜᱟᱹᱨ ᱯᱟᱹᱦᱤᱞ ᱟᱨ ᱱᱤᱛᱚᱜ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱡᱤᱛ ᱠᱩᱢᱟᱨ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱪᱩᱲᱟᱢᱚᱱᱤ ᱢᱩᱨᱢᱩ ᱟᱨ ᱥᱟᱶᱛᱮᱱ ᱠᱚ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱳᱨᱳᱱᱟ ᱵᱷᱟᱭᱨᱟᱥ ᱵᱟᱵᱚᱛ ᱛᱷᱩᱛᱤ᱾ ᱛᱷᱩᱛᱤᱭᱮᱫᱟᱭ ᱥᱤᱞᱚᱛᱤ ᱵᱮᱥᱨᱟ᱾ ᱥᱟᱱᱟᱢ ᱠᱚᱜᱮ ᱡᱚᱦᱟᱨ᱾ ᱤᱧ ᱥᱤᱞᱚᱛᱤ ᱵᱮᱥᱨᱟ, IPGM SSKM, ᱢᱮᱱᱫᱚ PG ᱦᱟᱥᱯᱟᱛᱟᱞ ᱨᱤᱱᱤᱡ ᱥᱴᱟᱯ ᱱᱟᱨᱥ ᱠᱟᱹᱱᱟᱹᱧ᱾ ᱵᱷᱟᱨᱚᱛ ᱫᱤᱥᱚᱢ ᱨᱮᱱ ᱦᱚᱲ ᱠᱚ ᱞᱟᱹᱜᱤᱫ ᱱᱳᱵᱮᱞ ᱠᱳᱨᱳᱱᱟ ᱵᱷᱟᱭᱨᱟᱥ ᱟᱡᱟᱨ ᱠᱷᱚᱱ ᱥᱚᱱᱛᱚᱨ ᱛᱟᱦᱮᱱ ᱞᱟᱹᱜᱤᱫ ᱢᱤᱫ ᱵᱟᱨ ᱠᱟᱛᱷᱟᱧ ᱞᱟᱹᱭ ᱟᱸᱡᱚᱢ ᱟᱵᱚᱱ ᱠᱟᱱᱟ᱾ ᱱᱚᱣᱟ ᱠᱳᱨᱳᱱᱟ ᱟᱡᱟᱨ ᱫᱚ ᱪᱤᱱ ᱫᱤᱥᱚᱢ ᱨᱮᱱᱟᱜ ᱤᱦᱟᱱ ᱧᱩᱛᱩᱢᱟᱱ ᱡᱟᱭᱜᱟ ᱨᱮ ᱢᱟᱲᱟᱝ ᱮᱛᱚᱦᱚᱵ ᱞᱮᱱᱟ᱾ ᱱᱤᱛᱚᱜ ᱫᱚ ᱜᱚᱴᱟ ᱫᱷᱟᱹᱨᱛᱤ ᱵᱩᱨᱩ ᱥᱮᱸᱜᱮᱞ ᱞᱮᱠᱟ ᱯᱟᱥᱱᱟᱣ ᱟᱠᱟᱱᱟ᱾ ᱱᱚᱣᱟ ᱟᱡᱟᱨ ᱤᱫᱤ ᱠᱟᱛᱮ ᱥᱚᱨᱠᱟᱨ ᱥᱟᱶᱛᱮ ᱥᱟᱱᱟᱢ ᱦᱚᱲ ᱜᱮ ᱟᱹᱰᱤ ᱪᱤᱱᱛᱟᱹ ᱨᱮ ᱢᱮᱱᱟᱜ ᱵᱚᱱᱟ᱾ ᱢᱮᱱᱠᱷᱟᱱ ᱱᱚᱣᱟ ᱟᱡᱟᱨ ᱫᱚ ᱟᱵᱚ ᱥᱟᱱᱟᱢ ᱦᱚᱲ ᱠᱚᱜᱮ ᱠᱟᱹᱴᱤᱡ ᱠᱟᱹᱴᱤᱡ ᱠᱟᱹᱢᱤ ᱦᱚᱨᱟ ᱛᱮᱜᱮ ᱵᱚᱱ ᱡᱟᱸᱜᱮ ᱫᱟᱨᱟᱢ ᱫᱟᱲᱮᱭᱟᱜᱼᱟ᱾ ᱢᱮᱱᱫᱚ ᱟᱹᱛᱷᱟᱹᱣᱲᱤ ᱚᱲᱟᱜ ᱠᱷᱚᱱ ᱵᱟᱵᱚᱱ ᱩᱰᱩᱠᱚᱜᱼᱟ, ᱢᱟᱥᱠ ᱵᱟᱝᱠᱷᱟᱱ ᱨᱩᱢᱟᱞ ᱛᱮ ᱢᱚᱪᱟ ᱵᱚᱱ ᱛᱚᱞ ᱮᱥᱮᱫ ᱠᱟᱜ ᱛᱟᱵᱚᱱᱟ᱾ ᱥᱟᱨᱟ ᱫᱤᱱ ᱨᱮ ᱢᱚᱬᱮ ᱛᱩᱨᱩᱭ ᱫᱷᱟᱣ ᱥᱟᱵᱚᱱ ᱛᱮ ᱛᱤ ᱵᱚᱱ ᱥᱟᱵᱚᱱᱚᱜᱼᱟ᱾ ᱦᱟᱸᱰᱮ ᱱᱟᱰᱮ ᱵᱟᱵᱚᱱ ᱛᱷᱩ ᱠᱷᱟᱨᱟᱜᱟ ᱟᱨ ᱟᱹᱪᱷᱤᱢ ᱟᱨ ᱠᱷᱩᱜ ᱥᱚᱢᱚᱭ ᱴᱤᱥᱩ ᱯᱮᱯᱟᱨ ᱵᱟᱝᱠᱷᱟᱱ ᱨᱩᱢᱟᱞ ᱛᱮ ᱢᱚᱪᱟ ᱵᱚᱱ ᱮᱥᱮᱫ ᱛᱟᱵᱚᱱᱟ᱾ ᱚᱠᱚᱭ ᱠᱚ ᱠᱷᱩᱜ ᱢᱟᱫᱟ ᱧᱟᱢ ᱟᱠᱟᱫ ᱠᱚᱣᱟ, ᱩᱱᱠᱩ ᱴᱷᱮᱱ ᱠᱷᱚᱱ ᱫᱚ ᱥᱟᱺᱜᱤᱧ ᱨᱮᱵᱚᱱ ᱛᱟᱦᱮᱱᱟ᱾ ᱪᱮᱫᱟᱜ ᱵᱟᱝᱢᱟ ᱱᱚᱣᱟ ᱟᱡᱟᱨ ᱫᱚ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜ ᱠᱟᱱᱟ᱾ ᱡᱟᱹᱥᱛᱤ ᱧᱚᱜ ᱫᱟᱜ ᱵᱚᱱ ᱧᱩᱭᱟ, ᱥᱟᱶᱛᱮ ᱯᱮ ᱯᱩᱱ ᱰᱷᱚᱠ ᱞᱚᱞᱚ ᱫᱟᱜ ᱫᱤᱱ ᱨᱮ ᱯᱮ ᱯᱩᱱ ᱫᱷᱟᱣ ᱵᱚᱱ ᱧᱩᱭᱟ᱾ ᱪᱮᱫᱟᱜ ᱵᱟᱝᱢᱟ ᱱᱩᱭ ᱵᱷᱟᱭᱨᱟᱥ ᱫᱚ ᱞᱚᱞᱚ ᱫᱟᱜ ᱫᱚ ᱵᱟᱭ ᱥᱟᱦᱟᱣ ᱫᱟᱲᱮᱭᱟᱜᱼᱟ᱾ ᱫᱤᱱᱟᱹᱢ ᱨᱮᱱᱟᱜ ᱵᱮᱵᱷᱟᱨ ᱠᱤᱪᱨᱤᱡ ᱠᱚ ᱢᱚᱡᱽ ᱛᱮᱵᱚᱱ ᱯᱷᱟᱨᱪᱟᱭᱟ ᱟᱨ ᱥᱤᱛᱩᱝ ᱨᱮᱵᱚᱱ ᱛᱟᱥᱮ ᱨᱚᱦᱚᱲᱟ᱾ ᱟᱹᱛᱷᱟᱹᱣᱲᱤ ᱢᱮᱫ, ᱢᱩ, ᱢᱚᱪᱟ ᱟᱨ ᱞᱩᱛᱩᱨ ᱨᱮᱫᱚ ᱛᱤ ᱵᱟᱵᱚᱱ ᱮᱢᱟ᱾ ᱥᱟᱥ ᱠᱚᱥᱴᱚ, ᱠᱮᱱᱥᱟᱨ, ᱥᱩᱜᱟᱨ, ᱯᱨᱮᱥᱟᱨ ᱨᱩᱜᱤ ᱠᱚ ᱡᱩᱫᱤ ᱚᱲᱟᱜ ᱨᱮ ᱢᱮᱱᱟᱜ ᱠᱚ ᱛᱟᱵᱚᱱᱟ, ᱥᱟᱶᱛᱮ ᱵᱚᱭᱚᱥᱠᱚ ᱟᱭᱳ ᱵᱟᱵᱟ ᱠᱚ, ᱠᱟᱹᱴᱤᱡ ᱢᱟᱹᱭ ᱵᱟᱹᱵᱩ ᱛᱟᱠᱚ ᱟᱹᱰᱤ ᱡᱚᱛᱚᱱ ᱨᱮᱵᱚᱱ ᱫᱚᱦᱚ ᱠᱚᱣᱟ᱾ ᱪᱮᱫᱟᱜ ᱵᱟᱝᱢᱟ ᱩᱱᱠᱩ ᱴᱷᱮᱱ ᱫᱚ ᱱᱚᱣᱟ ᱟᱡᱟᱨ ᱫᱚ ᱵᱟᱹᱲᱛᱤ ᱵᱚᱛᱚᱨᱟᱱ ᱜᱮᱭᱟ᱾ ᱚᱠᱚᱭ ᱵᱚᱭᱦᱟ ᱠᱚ ᱵᱟᱦᱨᱮ ᱫᱤᱥᱚᱢ ᱠᱷᱚᱱ ᱠᱤᱱᱵᱟ ᱮᱴᱟᱜ ᱯᱚᱱᱚᱛ ᱠᱷᱚᱱ ᱠᱟᱹᱢᱤ ᱠᱷᱚᱱ ᱵᱚᱱ ᱨᱩᱣᱟᱹᱲ ᱦᱮᱡ ᱟᱠᱟᱱᱟ, ᱩᱱᱠᱩ ᱴᱷᱮᱱᱤᱧ ᱱᱮᱦᱚᱨᱚᱜ ᱠᱟᱱᱟ, ᱟᱵᱚ ᱫᱚ ᱫᱟᱭᱟ ᱠᱟᱛᱮ ᱰᱟᱠᱛᱟᱨ ᱚᱵᱚᱥᱥᱳᱭ ᱵᱚᱱ ᱪᱮᱠᱟᱯᱚᱜ ᱢᱟ᱾ ᱟᱨ ᱡᱟᱦᱟᱸᱭ ᱠᱚ ᱡᱩᱫᱤ ᱨᱩᱣᱟᱹ, ᱠᱷᱩᱜ ᱢᱟᱫᱟ, ᱥᱟᱥ ᱠᱚᱥᱴᱚ, ᱦᱚᱴᱚᱜ ᱦᱟᱹᱥᱩ ᱵᱚᱱ ᱟᱹᱭᱠᱟᱹᱣ ᱮᱫᱟ, ᱛᱚᱵᱮ ᱵᱟᱝ ᱵᱤᱞᱚᱢ ᱠᱟᱛᱮ ᱥᱩᱨ ᱥᱩᱯᱩᱨ ᱡᱟᱦᱟᱸ ᱦᱟᱥᱯᱟᱛᱟᱞ ᱠᱚ ᱢᱮᱱᱟᱜᱼᱟ, ᱚᱸᱰᱮ ᱵᱚᱱ ᱡᱳᱜᱟᱡᱳᱜᱽ ᱢᱟ᱾ ᱢᱟ ᱮᱱᱠᱷᱟᱱ ᱥᱟᱱᱟᱢ ᱠᱚᱴᱷᱮᱱᱤᱧ ᱱᱮᱦᱚᱨᱚᱜ ᱠᱟᱱᱟ, ᱟᱵᱚ ᱥᱟᱱᱟᱢ ᱠᱚᱜᱮ ᱡᱩᱫᱤ ᱥᱟᱢᱮᱞᱟᱭ ᱛᱮ ᱱᱚᱣᱟ ᱠᱟᱹᱴᱤᱡ ᱠᱟᱹᱴᱤᱡ ᱠᱟᱹᱢᱤ ᱦᱚᱨᱟ ᱴᱷᱤᱠ ᱢᱚᱛᱚ ᱵᱚᱱ ᱯᱩᱨᱟᱹᱣᱟ, ᱛᱚᱵᱮ ᱠᱤᱱᱛᱩ ᱱᱩᱭ ᱠᱚᱨᱳᱱᱟ ᱵᱷᱟᱭᱨᱟᱥ ᱫᱚᱵᱚᱱ ᱡᱟᱸᱜᱮ ᱫᱟᱨᱟᱢ ᱫᱟᱲᱮᱭᱟᱭᱟ᱾ ᱟᱨ ᱱᱩᱭ ᱠᱚᱨᱳᱱᱟ ᱵᱷᱟᱭᱨᱟᱥ ᱟᱵᱚᱣᱟᱜ ᱫᱩᱞᱟᱹᱲ ᱜᱷᱟᱨᱚᱸᱡᱽ, ᱟᱛᱩ ᱴᱚᱞᱟ, ᱫᱤᱥᱚᱢ ᱨᱮ ᱵᱟᱭ ᱥᱮᱴᱮᱨ ᱫᱟᱲᱮᱭᱟᱜᱼᱟ᱾ ᱢᱟ ᱮᱱᱠᱷᱟᱱ ᱥᱟᱱᱟᱢ ᱴᱷᱮᱱ ᱞᱤᱧ ᱱᱮᱦᱚᱨᱚᱜ ᱠᱟᱱᱟ, ᱟᱵᱚ ᱥᱟᱱᱟᱢ ᱠᱚᱜᱮ ᱥᱟᱢᱮᱞᱟᱭ ᱛᱮ ᱱᱚᱣᱟ ᱠᱟᱹᱢᱤ ᱵᱚᱱ ᱯᱩᱨᱟᱹᱣ ᱢᱟ ᱟᱨ ᱠᱚᱨᱳᱱᱟ ᱵᱷᱟᱭᱨᱟᱥ ᱵᱚᱱ ᱡᱟᱸᱜᱮ ᱫᱟᱨᱟᱢᱮ ᱢᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱠᱚᱨᱳᱱᱟ ᱵᱷᱟᱭᱨᱟᱥ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱤᱞᱚᱛᱤ ᱵᱮᱥᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ